ᱟᱹᱰᱤ ᱪᱮᱦᱨᱟ ᱥᱤᱵᱤᱞᱟᱭ᱾ ᱢᱚᱡᱟ ᱥᱤᱵᱤᱞ ᱠᱟᱱᱟ᱾ ᱞᱮᱠᱤᱱ ᱦᱩᱰᱤᱧ ᱦᱩᱰᱤᱧ ᱜᱮ ᱱᱚᱣᱟ ᱫᱚ ᱡᱚᱜ ᱠᱟᱱᱟ᱾ ᱪᱮᱫ ᱠᱷᱚᱛ ᱠᱚ ᱵᱟᱝ ᱮᱢᱚᱜ ᱠᱟᱱᱟ ᱥᱮ ᱚᱱᱟ ᱞᱟᱹᱜᱤᱫ᱾ ᱥᱮᱭᱟ ᱜᱮᱭᱟ, ᱱᱩᱭ ᱵᱮᱥ ᱜᱮᱭᱟ᱾ ᱟᱨ ᱱᱤᱭᱟᱹ ᱫᱷᱟᱣ ᱫᱚ ᱟᱨᱚ ᱦᱩᱰᱤᱧ ᱦᱩᱰᱤᱧ ᱤᱭᱟᱹᱜ ᱠᱟᱱᱟ ᱥᱮ, ᱡᱚᱵ ᱯᱷᱟᱥᱴ ᱴᱟᱭᱤᱢ ᱨᱚᱦᱚᱭ ᱠᱟᱛᱮ ᱯᱷᱟᱥᱴ ᱴᱟᱭᱤᱢ ᱡᱚᱠᱷᱚᱱ ᱡᱚᱭᱮᱱᱟ ᱥᱮ, ᱩᱱ ᱡᱚᱠᱷᱚᱱ ᱟᱹᱰᱤ ᱥᱮᱬᱟ ᱥᱮᱬᱟ ᱤᱭᱟᱹ ᱞᱮᱱᱟ ᱛᱟᱦᱮᱸᱫ ᱥᱴᱨᱚᱵᱮᱨᱤ ᱫᱚ ᱯᱩᱨᱟᱹ᱾ ᱠᱚᱜᱮ ᱡᱚᱦᱟᱨ᱾ ᱥᱮᱛᱟᱜ ᱥᱮᱛᱟᱜ ᱨᱮ ᱱᱚᱛᱮ ᱦᱮᱡ ᱟᱠᱟᱱᱟ, ᱦᱮᱸ ᱥᱮ, ᱟᱨ ᱡᱚᱛᱚᱱᱟᱜ ᱱᱟᱥᱛᱟ ᱵᱟᱲᱟ ᱠᱚᱫᱚ ᱦᱩᱭᱮᱱᱟ, ᱦᱮᱸ ᱥᱮ᱾ ᱟᱨ ᱱᱚᱛᱮ ᱞᱤᱧ ᱦᱮᱡ ᱟᱠᱟᱱᱟ ᱥᱩᱴᱤ ᱠᱚ ᱧᱮᱞ ᱞᱟᱹᱜᱤᱫ ᱛᱤᱱᱟᱹᱜ ᱥᱚᱠᱛᱚ ᱢᱮᱱᱟᱜᱼᱟ᱾ ᱟᱨ ᱱᱚᱣᱟ ᱱᱤᱛᱚᱜ ᱞᱤᱧ ᱛᱤᱭᱳᱜ ᱟᱠᱟᱱᱟ, ᱵᱟᱦᱟ ᱛᱟᱦᱮᱸ ᱞᱮᱱᱟ ᱩᱱ ᱡᱚᱠᱷᱚᱱ ᱫᱚ ᱵᱞᱚᱜ ᱠᱚᱫᱚ ᱵᱟᱹᱧ ᱠᱚᱨᱟᱣ ᱞᱮᱫᱼᱟ, ᱦᱮᱸ ᱥᱮ᱾ ᱫᱚᱢᱮ ᱥᱚᱠᱛᱚ ᱵᱟᱦᱟ ᱞᱮᱱ ᱜᱮᱭᱟ ᱛᱟᱦᱮᱸᱫ, ᱛᱚ ᱥᱚᱢᱚᱭ ᱠᱚ ᱵᱟᱹᱧ ᱧᱟᱢ ᱞᱮᱫᱼᱟ ᱛᱟᱦᱮᱸ, ᱦᱮᱸ ᱥᱮ᱾ ᱤᱧ ᱚᱲᱟᱜ ᱨᱮᱜᱮ ᱵᱟᱹᱧ ᱛᱟᱦᱮᱸ ᱛᱟᱦᱮᱸ᱾ ᱱᱩᱭ ᱪᱤᱠᱟᱹᱭᱟ ᱱᱚᱛᱮ ᱨᱮ, ᱪᱤᱠᱟᱹᱭᱟᱢ ᱚᱱᱛᱮ ᱨᱮ? ᱟᱡ ᱫᱚ ᱩᱢ ᱮᱱᱟ, ᱦᱮᱸ ᱥᱮ, ᱟᱨ ᱟᱹᱞᱤᱧ ᱱᱟᱥᱛᱟᱜ ᱟᱹᱞᱤᱧ᱾ ᱛᱚ ᱦᱮᱡ ᱟᱠᱟᱱᱟ ᱠᱚ, ᱩᱱᱠᱩ ᱦᱚᱲ ᱞᱟᱹᱜᱤᱫ ᱜᱮ ᱛᱤᱭᱳᱜ ᱦᱩᱭᱩᱜ ᱠᱟᱱᱟ᱾ ᱦᱚᱭᱛᱳ ᱱᱮ ᱢᱮᱱᱟᱜᱼᱟ, ᱵᱟᱭ ᱧᱮᱞᱚᱜ ᱠᱟᱱᱟ, ᱦᱮᱸ ᱥᱮ᱾ ᱡᱚ ᱠᱟᱱ ᱜᱮᱭᱟ ᱯᱩᱨᱟᱹ ᱴᱟᱸᱜᱟ ᱴᱩᱠᱩ᱾ ᱱᱤᱛᱚᱜ ᱞᱤᱧ ᱛᱤᱭᱳᱜ ᱞᱮᱜᱮ, ᱯᱚᱨᱮᱛᱮ ᱱᱟᱥᱛᱟ ᱦᱩᱭᱩᱜᱼᱟ᱾ ᱨᱮᱸᱜᱮᱡ ᱠᱟᱱᱟ ᱥᱚᱠᱛᱚ, ᱮᱱᱟᱱ ᱨᱤᱧ ᱵᱨᱟᱥ ᱟᱠᱟᱱᱟ ᱥᱮ, ᱫᱚᱢᱮ ᱨᱮᱸᱜᱮᱡ ᱤᱧ ᱠᱟᱱᱟ᱾ ᱛᱚ ᱪᱚᱞᱚ, ᱱᱤᱛᱚᱜ ᱤᱧ ᱛᱤᱭᱳᱜ ᱞᱮᱜᱮ᱾ ᱟᱨ ᱱᱮᱥ ᱫᱚ ᱤᱧ ᱵᱮᱥᱤ ᱵᱟᱦᱟ ᱦᱚᱸ ᱵᱟᱹᱧ ᱡᱚᱢ ᱟᱠᱟᱫᱟ, ᱪᱤᱠᱟᱹᱛᱮ ᱚᱲᱟᱜ ᱨᱮ ᱛᱟᱦᱮᱸ ᱠᱷᱟᱹᱛᱤᱨ ᱵᱟᱝᱟ ᱥᱮ ᱵᱟᱝ, ᱚᱱᱟ ᱞᱟᱹᱜᱤᱫ᱾ ᱱᱚᱜᱼᱚᱭ ᱛᱚᱨᱮ ᱱᱚᱜᱼᱚ ᱱᱚᱝᱠᱟ ᱥᱩᱴᱤ ᱟᱠᱟᱱᱟ ᱥᱮ, ᱟᱨ ᱵᱮᱥᱤ ᱦᱟᱲᱟᱢ ᱞᱮᱱᱠᱷᱟᱱ ᱫᱚ ᱵᱟᱭ ᱥᱤᱵᱤᱞᱟ ᱱᱚᱣᱟ ᱠᱚ᱾ ᱟᱨ ᱢᱟᱲᱟᱝ ᱫᱚ ᱥᱚᱠᱛᱚ ᱵᱟᱦᱟ ᱞᱮᱱᱟ ᱛᱚ, ᱵᱟᱦᱟ ᱨᱮᱱᱟᱜ ᱯᱤᱴᱷᱟᱹ ᱠᱚ ᱠᱚᱨᱟᱣ ᱞᱮᱫ ᱛᱟᱦᱮᱸᱫ᱾ ᱱᱩᱭ ᱪᱤᱠᱟᱹᱭᱮᱫ ᱱᱚᱰᱮ? ᱪᱤᱠᱟᱹᱭᱮᱫ ᱱᱚᱰᱮ? ᱳ, ᱩᱱᱤ ᱟᱠᱟᱜ ᱠᱟᱱᱟᱭ᱾ ᱪᱚᱞᱚ ᱛᱚ ᱛᱤᱭᱳᱜ ᱞᱮᱜᱮ᱾ ᱩᱱᱤ ᱱᱤᱛᱚᱜ ᱫᱚ ᱥᱩᱴᱤ ᱛᱤᱭᱳᱜ ᱟᱫᱤᱧ, ᱦᱤᱞᱤ ᱦᱚᱲ ᱦᱮᱡ ᱞᱮᱱᱟ ᱛᱟᱦᱮᱸᱫ, ᱛᱚ ᱵᱟᱨ ᱦᱚᱲ ᱠᱤᱱ ᱦᱮᱡ ᱞᱮᱱᱟ ᱥᱮ, ᱛᱚ ᱩᱱᱠᱤᱱ ᱥᱩᱴᱤ ᱛᱤᱭᱳᱜ ᱟᱫ ᱠᱤᱱᱟ᱾ ᱛᱚ ᱱᱚᱜᱼᱚᱭ ᱰᱟᱝ ᱱᱚᱛᱮ ᱨᱟᱠᱟᱵ ᱠᱟᱱᱟᱭ ᱛᱤᱭᱳᱜ ᱠᱟᱛᱮ ᱥᱮ, ᱧᱮᱞᱚᱜ ᱠᱟᱱᱟ ᱥᱮ ᱵᱟᱝ, ᱱᱚᱜᱼᱚᱭ ᱛᱚ ᱨᱟᱠᱟᱵ ᱠᱟᱱᱟᱭ᱾ ᱟᱨ ᱪᱚᱞᱚ ᱱᱤᱛᱚᱜ ᱫᱚᱧ ᱞᱟᱛᱟᱨ ᱟᱬᱜᱚᱱᱟᱹᱧ, ᱟᱨ ᱢᱤᱫᱴᱮᱡ ᱡᱤᱱᱤᱥ ᱱᱚᱰᱮ ᱛᱤᱭᱳᱜ ᱠᱤᱫᱟᱹᱧ ᱦᱮᱸ ᱥᱮ᱾ ᱛᱚ ᱧᱮᱞᱟᱯᱮ ᱱᱚᱰᱮ ᱢᱤᱫᱴᱮᱡ ᱡᱤᱱᱤᱥ ᱢᱮᱱᱟᱜᱼᱟ, ᱱᱚᱰᱮ ᱥᱴᱨᱚᱵᱮᱨᱤ ᱢᱮᱱᱟᱜᱼᱟ ᱡᱚᱢᱟᱜ, ᱛᱚ ᱚᱱᱟ ᱜᱮ ᱛᱤᱭᱳᱜ᱾ ᱟᱨ ᱱᱤᱛᱚᱜ ᱨᱟᱵᱟᱝ ᱫᱤᱱ ᱫᱚ ᱪᱟᱵᱟ ᱡᱟᱣᱨᱟᱜ ᱠᱟᱱᱟ, ᱱᱤᱛᱚᱜ ᱫᱚ ᱪᱟᱵᱟ, ᱥᱮᱛᱟᱜ ᱥᱩᱴᱟᱹ ᱠᱚ ᱵᱟᱝ ᱦᱚᱨᱚᱜ ᱠᱟᱱᱟ ᱥᱮ, ᱛᱚ ᱪᱟᱵᱟ ᱡᱟᱣᱨᱟᱜ ᱠᱟᱱᱟ᱾ ᱛᱚ ᱚᱱᱟ ᱪᱮᱫ ᱦᱚᱸ ᱵᱟᱹᱱᱩᱜ ᱟᱱᱟ, ᱵᱟᱦᱟ ᱦᱚᱸ ᱱᱤᱛᱚᱜ ᱵᱮᱥ ᱴᱷᱤᱠ ᱵᱟᱝ ᱵᱟᱦᱟ ᱟᱠᱟᱱᱟ, ᱥᱤᱛᱩᱝ ᱫᱤᱱ ᱥᱮᱴᱮᱨ ᱡᱟᱣᱨᱟᱜ ᱠᱟᱱᱟ ᱱᱟᱦᱟᱜ᱾ ᱛᱚ ᱧᱮᱞ ᱫᱟᱲᱮᱭᱟᱜ ᱠᱟᱱᱟ᱾ ᱠᱟᱱᱟ ᱯᱮ, ᱱᱚᱜᱼᱚᱭ ᱧᱮᱞ ᱫᱟᱲᱮᱭᱟᱜ ᱠᱟᱱᱟ ᱯᱮ, ᱥᱤᱛᱩᱝ ᱥᱤᱛᱩᱝ ᱠᱟᱱᱟ᱾ ᱮᱠᱫᱚᱢ ᱪᱮᱫ ᱦᱚᱸ ᱵᱟᱹᱱᱩᱜ, ᱨᱚᱦᱚᱲ ᱨᱚᱦᱚᱲ ᱜᱮ ᱧᱮᱞᱚᱜ ᱠᱟᱱᱟ᱾ ᱫᱟᱨᱮ ᱠᱚᱫᱚ ᱱᱤᱛᱚᱜ ᱫᱚ ᱨᱚᱦᱚᱲ ᱨᱚᱦᱚᱲ ᱤᱫᱤᱜᱼᱟ᱾ ᱥᱤᱛᱩᱝ ᱫᱚ ᱥᱮᱴᱮᱨᱚᱜ ᱠᱷᱟᱱ ᱫᱟᱜ ᱫᱩᱞ ᱨᱮᱦᱚᱸ, ᱵᱟᱨ ᱴᱟᱭᱤᱢ ᱫᱩᱞ ᱨᱮᱦᱚᱸ ᱨᱚᱦᱚᱲ ᱨᱚᱦᱚᱲ ᱜᱮ ᱧᱮᱞᱚᱜᱼᱟ᱾ ᱪᱚᱞᱚ ᱱᱤᱛᱚᱜ ᱛᱤᱭᱳᱜ ᱞᱮᱱ ᱚᱱᱟ ᱧᱮᱞᱚᱜ ᱥᱮ ᱥᱴᱨᱚᱵᱮᱨᱤ᱾ ᱟᱨ ᱡᱚᱢᱟᱹᱧ, ᱵᱨᱟᱥ ᱢᱟ ᱠᱚᱨᱟᱣ ᱠᱟᱜ ᱟᱹᱧ, ᱛᱚ ᱡᱚᱢ ᱞᱮ᱾ ᱟᱨ ᱱᱚᱜᱼᱚᱭ ᱛᱤᱭᱳᱜ ᱟᱹᱧ ᱥᱮ, ᱟᱨ ᱱᱚᱛᱮ ᱨᱮ ᱱᱚᱜᱼᱚᱭ ᱯᱩᱨᱟᱹ ᱜᱚᱭᱴᱷᱟ ᱠᱚ ᱛᱟᱥᱮ ᱟᱠᱟᱫ ᱟᱭ, ᱧᱮᱞ ᱫᱟᱲᱮᱭᱟᱜ ᱠᱟᱱᱟ ᱯᱮ, ᱨᱚᱦᱚᱲ ᱟᱠᱟᱫ ᱟᱭ᱾ ᱱᱚᱜᱼᱚᱭ ᱛᱟᱹᱨᱤ ᱱᱚᱰᱮ ᱢᱮᱱᱟᱜᱼᱟ᱾ ᱪᱚᱞᱚ ᱛᱤᱭᱳᱜ ᱞᱮᱜᱮ ᱟᱨ ᱡᱚᱢ ᱟᱵᱚᱱ᱾ ᱱᱚᱰᱮ ᱴᱮᱥᱟ ᱟᱠᱟᱫ ᱟᱭ, ᱱᱚᱣᱟ ᱴᱮᱥᱟ᱾ ᱥᱮᱴᱮᱨᱟᱹᱧ ᱥᱮ ᱵᱟᱝ? ᱥᱮᱴᱮᱨᱟᱹᱧ ᱥᱮ ᱵᱟᱝ ᱞᱟᱛᱟᱨ? ᱡᱩᱢᱵᱽᱲᱤ ᱞᱮᱠᱟ ᱡᱚᱢ ᱦᱚᱨᱟᱭ᱾ ᱟᱨ ᱵᱟᱢ ᱡᱚᱢ ᱦᱚᱨᱟᱭᱟ ᱥᱮ, ᱮᱱᱠᱷᱟᱱ ᱫᱚ ᱱᱚᱜᱼᱚᱭ ᱛᱟᱹᱨᱤ ᱞᱟᱛᱟᱨ ᱨᱮ ᱱᱚᱜᱼᱚᱭ ᱧᱮᱞᱚᱜ ᱠᱟᱱᱟ ᱥᱮ ᱵᱟᱝ ᱜᱮ? ᱱᱚᱜᱼᱚᱭ ᱛᱟᱹᱨᱤ ᱟᱨ ᱟᱹᱰᱤ ᱞᱟᱛᱟᱨ ᱨᱮ ᱢᱮᱱᱟᱜᱼᱟ ᱛᱟᱹᱨᱤ᱾ ᱫᱟᱲᱮᱭᱟᱜ ᱠᱟᱱᱟ ᱯᱮ? ᱱᱚᱜᱼᱚᱭ ᱛᱟᱹᱨᱤ᱾ ᱥᱮᱴᱮᱨ ᱚᱠᱟᱭᱮᱱᱟ? ᱱᱚᱜᱼᱚᱭ ᱛᱟᱹᱨᱤ, ᱱᱚᱜᱼᱚᱭ ᱵᱮᱥ, ᱱᱩᱭ ᱫᱚ ᱵᱮᱥ ᱵᱟᱭ ᱵᱤᱞᱤ ᱟᱠᱟᱱᱟ᱾ ᱱᱚᱜᱼᱚᱭ ᱛᱟᱹᱨᱤ᱾ ᱥᱟᱠᱟᱢ ᱛᱮ ᱮᱥᱮᱫᱚᱜ ᱠᱟᱱᱟᱭ, ᱧᱮᱞᱚᱜ ᱠᱟᱱᱟ ᱥᱮ ᱱᱚᱜᱼᱚᱭ᱾ ᱱᱩᱭ ᱫᱚ ᱵᱮᱥ ᱴᱷᱤᱠ ᱵᱟᱭ ᱵᱤᱞᱤ ᱟᱠᱟᱱ, ᱩᱱᱤ ᱛᱤᱭᱳᱜ ᱮᱭᱟ ᱵᱟᱝ᱾ ᱱᱚᱜᱼᱚᱭ ᱛᱟᱹᱨᱤ᱾ ᱱᱚᱜᱼᱚᱭ ᱵᱤᱞᱤ ᱟᱠᱟᱱᱟᱭ ᱟᱹᱰᱤ ᱪᱮᱦᱨᱟ᱾ ᱟᱨ ᱵᱟᱹᱱᱩᱜ ᱠᱚᱣᱟ ᱯᱟᱞᱮᱱ᱾ ᱟᱨ ᱢᱤᱫᱴᱤᱡ ᱢᱮᱱᱟᱭ, ᱱᱚᱜᱼᱚᱭ ᱢᱤᱫᱴᱤᱡ, ᱱᱚᱜᱼᱚᱭ᱾ ᱱᱚᱜᱼᱚᱭ ᱛᱟᱹᱨᱤ᱾ ᱟᱨ ᱵᱟᱹᱱᱩᱜ ᱠᱚᱣᱟ ᱯᱟᱞᱮᱱ᱾ ᱛᱟᱦᱮᱸ ᱞᱮᱱ ᱜᱮ, ᱡᱚᱢ ᱪᱟᱵᱟ, ᱪᱤᱞᱤ ᱠᱚᱪᱚ ᱠᱚ ᱡᱚᱢᱮᱫ ᱠᱚᱣᱟ, ᱢᱩᱡ ᱠᱚ ᱯᱟᱞᱮᱱ᱾ ᱵᱟᱹᱱᱩᱜ ᱠᱚᱣᱟ᱾ ᱡᱚᱢᱮ ᱟᱹᱰᱤ ᱪᱮᱦᱨᱟ ᱥᱤᱵᱤᱞᱟᱭ᱾ ᱢᱚᱡᱟ ᱥᱤᱵᱤᱞ ᱠᱟᱱᱟ᱾ ᱞᱮᱠᱤᱱ ᱦᱩᱰᱤᱧ ᱦᱩᱰᱤᱧ ᱜᱮ ᱱᱚᱣᱟ ᱫᱚ ᱡᱚᱜ ᱠᱟᱱᱟ᱾ ᱪᱮᱫ ᱠᱷᱚᱛ ᱠᱚ ᱵᱟᱝ ᱮᱢᱚᱜ ᱠᱟᱱᱟ ᱥᱮ ᱚᱱᱟ ᱞᱟᱹᱜᱤᱫ᱾ ᱥᱮᱭᱟ ᱜᱮᱭᱟ, ᱱᱩᱭ ᱵᱮᱥ ᱜᱮᱭᱟ᱾ ᱟᱨ ᱱᱤᱭᱟᱹ ᱫᱷᱟᱣ ᱫᱚ ᱟᱨᱚ ᱦᱩᱰᱤᱧ ᱦᱩᱰᱤᱧ ᱤᱭᱟᱹᱜ ᱠᱟᱱᱟ ᱥᱮ, ᱡᱚᱵ ᱯᱷᱟᱥᱴ ᱴᱟᱭᱤᱢ ᱨᱚᱦᱚᱭ ᱠᱟᱛᱮ ᱯᱷᱟᱥᱴ ᱴᱟᱭᱤᱢ ᱡᱚᱠᱷᱚᱱ ᱡᱚᱭᱮᱱᱟ ᱥᱮ, ᱩᱱ ᱡᱚᱠᱷᱚᱱ ᱟᱹᱰᱤ ᱥᱮᱬᱟ ᱥᱮᱬᱟ ᱤᱭᱟᱹ ᱞᱮᱱᱟ ᱛᱟᱦᱮᱸᱫ ᱥᱴᱨᱚᱵᱮᱨᱤ ᱫᱚ ᱯᱩᱨᱟᱹ᱾ ᱟᱨ ᱱᱚᱜᱼᱚᱭ ᱱᱤᱛᱚᱜ ᱫᱚ ᱩᱢ ᱵᱟᱲᱟ ᱠᱟᱛᱮ ᱫᱟᱠᱟ ᱠᱚ ᱡᱚᱢ ᱦᱩᱭᱩᱜ ᱠᱟᱱᱟ ᱧᱩᱛᱟᱹᱛ ᱜᱮ ᱱᱚᱰᱮ ᱥᱮ᱾ ᱱᱚᱜᱼᱚ ᱱᱚᱰᱮ ᱧᱩᱛ ᱨᱮ ᱫᱟᱠᱟᱧ ᱡᱚᱢᱮᱜᱼᱟ ᱥᱮ᱾ ᱟᱨ ᱵᱟᱹᱛᱤ ᱞᱟᱜᱟᱣ ᱠᱚᱜ ᱨᱮᱦᱚᱸ ᱧᱩᱛ ᱜᱮ ᱵᱩᱡᱷᱟᱹᱜᱼᱟ ᱱᱚᱰᱮ ᱫᱚ᱾ ᱟᱨ ᱱᱚᱜᱼᱚ ᱱᱚᱛᱮ ᱨᱮ ᱟᱨ ᱮᱴᱟᱜ ᱡᱟᱭᱜᱟ ᱠᱚᱨᱮ ᱤᱧ ᱫᱟᱠᱟ ᱵᱟᱝ ᱡᱚᱢ ᱥᱟᱱᱟᱧᱟ᱾ ᱟᱨ ᱱᱚᱛᱮ ᱨᱮ ᱟᱭᱳ ᱜᱤᱛᱤᱡ ᱟᱠᱟᱱᱟᱭ, ᱦᱮᱸ ᱥᱮ᱾ ᱱᱤᱛᱚᱜ ᱥᱤᱛᱩᱝ, ᱦᱟᱞᱠᱟ ᱦᱟᱞᱠᱟ ᱥᱤᱛᱩᱝ ᱠᱟᱱᱟ ᱥᱮ, ᱚᱱᱟ ᱱᱩᱭ ᱵᱟᱹᱵᱩ ᱱᱚᱛᱮ ᱨᱮ ᱯᱟᱲᱦᱟᱜ ᱠᱟᱱᱟᱭ ᱟᱨ ᱤᱧ ᱱᱚᱛᱮ ᱨᱮ ᱫᱟᱠᱟ, ᱪᱚᱞᱚ ᱛᱚᱵᱮᱧ ᱡᱚᱢ ᱞᱮᱜᱮ᱾ ᱟᱨ ᱟᱭᱳ ᱫᱚ ᱱᱤᱛᱚᱜ ᱱᱚᱜᱼᱚᱭ ᱜᱚᱭᱴᱷᱟ ᱠᱚᱭ ᱟᱹᱜᱩᱭᱮᱫᱼᱟ, ᱦᱮᱸ ᱥᱮ᱾ ᱟᱨ ᱜᱟᱛᱮ ᱠᱚ, ᱤᱧ ᱱᱤᱛᱚᱜ ᱱᱚᱜᱼᱚᱭ ᱫᱩᱲᱩᱵ ᱟᱠᱟᱱᱟᱹᱧ ᱥᱮ, ᱟᱨ ᱱᱚᱰᱮ ᱢᱤᱫᱴᱮᱡ ᱡᱤᱱᱤᱥ ᱩᱭᱦᱟᱹᱨᱮᱫ, ᱱᱤᱛᱚᱜ ᱢᱟ ᱵᱟᱦᱟ ᱵᱚᱸᱜᱟ ᱦᱚᱸ ᱥᱮᱴᱮᱨᱮᱱᱟ, ᱟᱨ ᱟᱹᱰᱤ ᱜᱟᱱ ᱵᱟᱦᱟ ᱨᱮ ᱟᱵᱚ ᱵᱟᱦᱟ ᱯᱚᱨᱚᱵᱽ ᱟᱹᱰᱤ ᱜᱟᱱ ᱥᱟᱡᱽ ᱥᱟᱯᱲᱟᱣ ᱫᱚᱨᱠᱟᱨᱟ᱾ ᱱᱚᱜᱼᱚ ᱱᱚᱰᱮ ᱤᱧ ᱦᱟᱛᱟᱣ ᱟᱠᱟᱫᱟᱹᱧ ᱵᱟᱨᱭᱟ ᱥᱟᱡᱟᱣ ᱵᱟᱠᱷᱨᱟ ᱜᱮ᱾ ᱟᱨ ᱱᱮᱥ ᱫᱚ ᱱᱟᱣᱟ ᱱᱟᱣᱟᱱᱟᱜ ᱠᱚᱫᱚ ᱵᱟᱹᱧ ᱦᱟᱛᱟᱣᱮᱫᱼᱟ, ᱟᱹᱰᱤ ᱜᱟᱱ ᱢᱮᱱᱟᱜ ᱜᱮᱭᱟ᱾ ᱛᱚ ᱢᱟᱨᱮᱭᱟᱜ ᱛᱮᱜᱮ ᱠᱟᱹᱢᱤ ᱪᱟᱞᱟᱜ ᱦᱩᱭᱩᱜᱼᱟ᱾ ᱟᱨ ᱱᱚᱣᱟ ᱡᱟᱦᱟᱱᱟᱜ ᱱᱩᱠᱩ ᱤᱭᱟᱹ ᱠᱟᱱᱟ ᱠᱚ, ᱢᱚᱛᱤ ᱞᱮᱠᱟᱱ ᱠᱚ᱾ ᱛᱚ ᱱᱩᱠᱩ ᱜᱮ ᱱᱤᱛᱚᱜ ᱠᱟᱹᱴᱤᱡ ᱥᱟᱡᱟᱣ ᱦᱩᱭᱩᱜᱼᱟ ᱥᱮ᱾ ᱧᱮᱞᱚᱜ ᱠᱟᱱᱟ ᱜᱮᱭᱟ, ᱥᱤᱞᱵᱷᱟᱨ ᱠᱟᱞᱟᱨ ᱠᱟᱱᱟ ᱠᱚ᱾ ᱟᱨ ᱟᱵᱚᱣᱟᱜ ᱛᱤᱱᱟᱹᱜ ᱥᱟᱡᱟᱣ ᱥᱟᱯᱲᱟᱣ ᱡᱟᱦᱟᱱᱟᱜ ᱯᱚᱨᱚᱵᱽ ᱨᱮᱜᱮ, ᱠᱷᱟᱥ ᱠᱟᱨ ᱱᱚᱣᱟ ᱵᱟᱦᱟ ᱨᱮ ᱱᱟᱣᱟ ᱱᱟᱣᱟ ᱡᱤᱱᱤᱥ, ᱯᱟᱜᱽᱨᱟ, ᱯᱩᱞᱤ, ᱴᱤᱠᱞᱤ, ᱡᱚᱛᱚᱱᱟᱜ ᱜᱮ᱾ ᱞᱮᱠᱤᱱ ᱤᱧᱟᱹᱜ ᱢᱮᱱᱟᱜ ᱜᱮᱭᱟ ᱚᱞᱨᱮᱰᱤ, ᱟᱨ ᱟᱹᱰᱤ ᱠᱚᱢ ᱜᱮ ᱦᱚᱨᱚᱜᱟᱹᱧ, ᱦᱮᱸ ᱥᱮ᱾ ᱥᱟᱞ ᱨᱮ ᱵᱟᱨ ᱫᱷᱟᱣ ᱭᱟ ᱢᱤᱫ ᱫᱷᱟᱣ ᱦᱚᱨᱚᱜᱟᱹᱧ᱾ ᱛᱚ ᱟᱨ ᱫᱚᱦᱚ ᱨᱮᱜᱮ ᱛᱟᱦᱮᱱᱟ ᱱᱚᱣᱟ ᱥᱟᱢᱟᱱ ᱠᱚ᱾ ᱥᱮ ᱱᱚᱣᱟ ᱦᱚᱸ ᱱᱟᱣᱟ ᱜᱮᱭᱟ, ᱦᱮᱸ ᱥᱮ, ᱢᱤᱫ ᱫᱷᱟᱣ ᱜᱮ ᱦᱚᱨᱚᱜ ᱟᱠᱟᱫᱟᱹᱧ ᱟᱨ ᱱᱚᱝᱠᱟ ᱜᱮ ᱫᱚᱦᱚ ᱜᱤᱰᱤ ᱟᱠᱟᱫᱟᱹᱧ᱾ ᱚᱱᱟ ᱞᱟᱹᱜᱤᱫ ᱱᱚᱣᱟ ᱛᱮᱜᱮ ᱫᱚ ᱠᱟᱹᱢᱤ ᱪᱟᱞᱟᱣ ᱦᱩᱭᱩᱜᱼᱟ᱾ ᱟᱨ ᱪᱚᱞᱚ ᱛᱚᱵᱮ ᱱᱤᱛᱚᱜ ᱱᱚᱣᱟ ᱜᱮ ᱨᱮᱰᱤ ᱞᱮᱜᱤᱧ ᱛᱟᱵᱚ᱾ ᱟᱨ ᱱᱚᱣᱟ ᱨᱮ ᱱᱚᱣᱟ ᱢᱚᱛᱤ ᱠᱚ ᱞᱟᱜᱟᱣᱟᱹᱧ, ᱠᱟᱹᱴᱤᱡ ᱰᱤᱡᱟᱭᱤᱱ ᱟᱞᱟᱜᱽ ᱧᱚᱜᱟᱹᱧ, ᱦᱮᱸ ᱥᱮ᱾ ᱱᱚᱣᱟ ᱦᱩᱭᱩᱜ ᱜᱮᱭᱟ ᱱᱟᱦᱟᱜ ᱯᱟᱞᱮᱱ ᱥᱮ, ᱵᱟᱨ ᱯᱟᱠᱮᱴ ᱦᱟᱛᱟᱣ ᱠᱟᱜ ᱟᱹᱧ ᱱᱚᱣᱟ᱾ ᱵᱟᱨ ᱯᱟᱠᱮᱴ ᱫᱚ ᱥᱮ ᱵᱮᱥᱤ ᱵᱟᱝ ᱡᱤᱞᱤᱧᱟ᱾ ᱟᱨ ᱱᱚᱣᱟ ᱪᱚᱞᱚ ᱞᱟᱜᱟᱣ ᱞᱟᱹᱜᱤᱫ ᱯᱷᱟᱴᱟᱯᱷᱟᱴ ᱧᱮᱞ ᱟᱵᱚ ᱪᱮᱫ ᱞᱮᱠᱟ ᱧᱮᱞᱚᱜᱼᱟ᱾ ᱦᱩᱰᱤᱧ ᱦᱩᱰᱤᱧ ᱜᱮᱭᱟ ᱠᱚ, ᱥᱮᱢ ᱴᱩ ᱥᱟᱭᱤᱡᱽ ᱜᱮᱭᱟ᱾ ᱟᱨ ᱪᱚᱞᱚ ᱛᱚᱵᱮ ᱤᱧ ᱞᱟᱜᱟᱣ ᱞᱟᱹᱜᱤᱫ ᱱᱚᱣᱟ᱾ ᱟᱨ ᱢᱤᱫ ᱯᱟᱠᱮᱴ ᱨᱮᱱᱟᱜ ᱱᱚᱣᱟᱧ ᱞᱟᱜᱟᱣ ᱤᱧ, ᱦᱮᱸ ᱥᱮ᱾ ᱟᱨ ᱱᱚᱜᱼᱚᱭ ᱛᱟᱹᱨᱤᱡ ᱱᱚᱣᱟᱧ ᱞᱟᱜᱟᱣ ᱦᱩᱭ ᱠᱮᱜᱼᱟ᱾ ᱪᱮᱫ ᱞᱮᱠᱟ ᱧᱮᱞᱚᱜ ᱠᱟᱱᱟ ᱱᱚᱣᱟ ᱢᱤᱫ ᱯᱟᱥᱴᱟ, ᱟᱨ ᱱᱤᱛᱚᱜ ᱟᱨ ᱢᱤᱫ ᱯᱟᱥᱴᱟᱧ ᱞᱟᱜᱟᱣ ᱞᱮᱜᱮ, ᱟᱨ ᱩᱥᱠᱮ ᱵᱟᱫ ᱟᱯᱮ ᱫᱮᱠᱷᱟᱣ ᱯᱮ᱾ ᱟᱨ ᱱᱚᱜᱼᱚᱭ ᱱᱚᱣᱟ ᱛᱤᱧ ᱠᱚᱢᱯᱞᱤᱴ ᱦᱩᱭᱩᱜ ᱠᱟᱱᱟ᱾ ᱱᱚᱣᱟ ᱥᱟᱭᱤᱰ ᱦᱚᱸ ᱠᱟᱹᱴᱤᱡ ᱠᱤᱪᱷᱩ ᱠᱟᱹᱴᱤᱡ ᱫᱷᱟᱨᱟ ᱵᱟᱹᱠᱤ ᱟᱠᱟᱱᱟ᱾ ᱟᱨ ᱱᱚᱜᱼᱚᱭ ᱛᱟᱹᱨᱤᱡ ᱧᱮᱞ ᱯᱮ ᱪᱮᱫ ᱞᱮᱠᱟ ᱧᱮᱞᱚᱜ ᱠᱟᱱᱟ ᱦᱚᱸ, ᱢᱟᱲᱟᱝ ᱠᱷᱚᱡᱟᱜ ᱠᱟᱹᱴᱤᱡ ᱢᱚᱴᱟ ᱧᱚᱜ ᱮᱱᱟ᱾ ᱟᱨ ᱱᱤᱭᱟᱹ ᱜᱮ ᱱᱚᱝᱠᱟ ᱴᱷᱤᱠ ᱜᱮ ᱧᱮᱞᱚᱜ ᱠᱟᱱᱟ, ᱦᱚᱨᱚᱜ ᱞᱮᱠᱷᱟᱱ ᱴᱷᱤᱠ ᱜᱮ ᱧᱮᱞᱚᱜᱼᱟ᱾ ᱜᱟᱱ ᱮᱱᱟ ᱥᱮ? ᱟᱨ ᱴᱷᱤᱠ ᱟᱨ ᱦᱩᱭᱱᱟ ᱱᱚᱣᱟ ᱫᱚ᱾ ᱟᱨ ᱱᱚᱛᱮ ᱨᱮ ᱱᱚᱜᱼᱚᱭ ᱱᱚᱣᱟ ᱥᱟᱹᱲᱤ ᱫᱚ ᱥᱟᱯᱷᱟ ᱟᱠᱟᱫᱼᱟ, ᱛᱮᱦᱮᱧ ᱜᱮ ᱥᱟᱯᱷᱟ ᱦᱩᱭ ᱟᱠᱟᱱᱟ ᱥᱮ᱾ ᱟᱨ ᱱᱚᱣᱟ ᱥᱟᱹᱲᱤ ᱢᱤᱫ ᱫᱷᱟᱣ ᱜᱮ ᱦᱚᱨᱚᱜ ᱟᱠᱟᱱᱟ, ᱱᱟᱭᱟ ᱜᱮ᱾ ᱟᱨ ᱱᱚᱝᱠᱟ ᱟᱞᱮ ᱵᱮᱥᱤ ᱥᱟᱹᱲᱤ ᱠᱚᱫᱚ ᱵᱟᱞᱮ ᱦᱚᱨᱚᱜᱟ ᱥᱮ᱾ ᱟᱨ ᱥᱟᱞ ᱨᱮ ᱢᱤᱫ ᱫᱷᱟᱣ ᱭᱟ ᱵᱟᱨ ᱫᱷᱟᱣ ᱜᱮᱵᱚ ᱦᱚᱨᱚᱜᱟ᱾ ᱚᱱᱟ ᱞᱟᱹᱜᱤᱫ ᱱᱤᱭᱟᱹ ᱫᱷᱟᱣ ᱫᱚ ᱥᱟᱹᱲᱤ ᱠᱚᱫᱚ ᱵᱟᱝ ᱦᱟᱛᱟᱣ ᱦᱩᱭ ᱟᱠᱟᱱᱟ, ᱱᱚᱣᱟ ᱠᱚᱛᱮ ᱜᱮ ᱠᱟᱹᱢᱤ ᱪᱟᱞᱟᱣ ᱦᱩᱭᱩᱜᱼᱟ ᱥᱮ᱾ ᱛᱤᱱᱟᱹᱜ ᱥᱟᱞ ᱠᱮ ᱥᱟᱞ ᱱᱤᱭᱩ ᱱᱤᱭᱩ ᱥᱟᱹᱲᱤ ᱚᱰᱚᱠᱚᱜᱼᱟ, ᱛᱤᱱᱟᱹᱜ ᱥᱟᱞ ᱠᱮ ᱥᱟᱞ ᱦᱟᱛᱟᱣ ᱢᱟ, ᱟᱨ ᱵᱮᱥᱤ ᱦᱚᱨᱚᱜ ᱦᱚᱸ ᱵᱟᱝ ᱦᱩᱭᱩᱜᱼᱟ᱾ ᱛᱚ ᱚᱱᱟ ᱞᱟᱹᱜᱤᱫ ᱟᱫᱚ ᱟᱨ ᱦᱚᱲ ᱞᱮᱠᱟ ᱦᱚᱨᱚᱜ ᱠᱷᱟᱱ ᱫᱚ ᱦᱩᱱᱟᱹᱝ ᱦᱟᱛᱟᱣ ᱦᱩᱭᱩᱜ ᱜᱮᱭᱟ, ᱞᱮᱠᱤᱱ ᱚᱱᱟ ᱞᱟᱹᱜᱤᱫ ᱟᱹᱰᱤ ᱜᱟᱱ ᱢᱮᱱᱟᱜ ᱜᱮᱭᱟ᱾ ᱟᱨ ᱩᱭᱦᱟᱹᱨ ᱤᱧ ᱥᱟᱹᱲᱤ ᱨᱮᱱᱟᱜ ᱵᱞᱚᱜ ᱵᱷᱤᱰᱤᱭᱳ ᱠᱚᱨᱟᱣ ᱤᱧ ᱥᱮ, ᱛᱤᱱᱟᱹᱜ ᱥᱟᱹᱲᱤ ᱢᱮᱱᱟᱜᱼᱟ᱾ ᱵᱟᱠᱷᱟᱱ ᱛᱚ ᱮᱢᱱᱤ ᱦᱚᱸ ᱥᱟᱵ ᱦᱚᱸ ᱵᱟᱝ ᱥᱟᱵ ᱠᱟᱱᱟ ᱡᱟᱸᱜᱟ ᱦᱮᱸ ᱥᱮ, ᱛᱤᱱᱟᱹᱜ ᱦᱟᱛᱟᱣ᱾ ᱱᱤᱭᱟᱹ ᱫᱷᱟᱣ ᱫᱚ ᱥᱟᱹᱲᱤ ᱫᱚ ᱵᱟᱝ, ᱱᱚᱣᱟ ᱵᱮᱥ ᱜᱮᱭᱟ, ᱴᱷᱤᱠ ᱜᱮᱭᱟ᱾ ᱱᱚᱣᱟ ᱠᱚᱨᱮ ᱤᱧ ᱫᱚ ᱵᱟᱹᱧ ᱦᱚᱨᱚᱜ ᱟᱠᱟᱫᱼᱟ ᱥᱮ, ᱟᱭᱳ ᱢᱤᱫ ᱫᱷᱟᱣ ᱜᱮ ᱦᱚᱨᱚᱜ ᱞᱮᱫᱟᱭ, ᱛᱚ ᱢᱟᱹᱭ ᱯᱟᱞᱮ ᱦᱚᱨᱚᱜ ᱞᱮᱫᱟᱭ ᱢᱤᱫ ᱫᱷᱟᱣ ᱥᱮ, ᱟᱨ ᱩᱥᱠᱮ ᱵᱟᱫ ᱫᱚᱦᱚ ᱟᱨ ᱫᱚᱦᱚ ᱨᱮᱜᱮ ᱚᱱᱟ ᱥᱟᱯᱷᱟ ᱠᱟᱛᱮ ᱱᱚᱣᱟ ᱫᱚᱦᱚ ᱠᱟᱜ ᱞᱮ, ᱯᱟᱥᱮᱡ ᱱᱤᱭᱟᱹ ᱫᱷᱟᱣ ᱟᱭᱳ ᱦᱚᱨᱚᱜ ᱠᱷᱟᱱᱮ᱾ ᱛᱚ ᱧᱮᱞ ᱜᱮ ᱪᱮᱫ ᱢᱮᱱᱟᱹᱧ ᱥᱮ᱾ ᱛᱚ ᱟᱨ ᱤᱭᱟᱹ ᱵᱟᱦᱟ ᱥᱟᱹᱲᱤ ᱠᱚᱨᱮᱱᱟᱜ ᱵᱞᱚᱜ ᱵᱷᱤᱰᱤᱭᱳ ᱠᱚᱨᱮ ᱞᱮᱠᱤᱱ ᱥᱚᱢᱚᱭ ᱵᱟᱝ ᱧᱟᱢᱚᱜ ᱠᱟᱱᱟ᱾ ᱪᱮᱫ ᱞᱮᱠᱟ ᱧᱮᱞ ᱜᱮ, ᱟᱜᱟᱨ ᱧᱟᱢ ᱠᱷᱟᱱ ᱱᱤᱦᱟᱹᱛᱤ ᱥᱟᱹᱲᱤ ᱠᱚᱨᱮᱱᱟᱜ ᱵᱞᱚᱜ ᱛᱮ, ᱥᱟᱹᱲᱤ ᱛᱤᱱᱟᱹᱜ ᱚᱠᱟ ᱥᱟᱹᱲᱤ ᱦᱚᱨᱚᱜ ᱦᱩᱭᱩᱜᱼᱟ ᱥᱮ ᱟᱨ ᱪᱮᱫ ᱴᱷᱤᱠ ᱜᱮᱭᱟ᱾ ᱛᱚ ᱱᱚᱣᱟ ᱦᱚᱸ ᱨᱮᱰᱤ ᱦᱩᱭᱱᱟ, ᱱᱚᱜᱼᱚ ᱱᱚᱝᱠᱟ ᱧᱮᱞᱚᱜ ᱠᱟᱱᱟ᱾ ᱪᱮᱫ ᱞᱮᱠᱟ ᱧᱮᱞᱚᱜ ᱠᱟᱱᱟ ᱤᱧ ᱴᱷᱤᱠ ᱜᱮ ᱯᱟᱞᱮ ᱧᱮᱞᱚᱜ ᱠᱟᱱᱟ ᱥᱮ ᱱᱟᱭᱟ ᱞᱩᱠ ᱢᱤᱫᱴᱤᱡ᱾ ᱟᱨ ᱮᱭᱥᱮ ᱟᱹᱰᱤᱜᱟᱱ ᱥᱟᱢᱟᱱ ᱠᱚ ᱢᱮᱱᱟᱜ ᱟᱠᱟᱫᱼᱟ᱾ ᱟᱨ ᱪᱮᱫ ᱤᱧ ᱞᱟᱹᱭᱟ, ᱪᱚᱞᱚ᱾